ᱥᱟᱯᱷᱟ? ᱥᱟᱯᱷᱟ ᱪᱚ ᱜᱮ᱾ ᱠᱚᱢᱡᱳᱨ ᱟᱠᱟᱱᱟᱭ ᱵᱟᱝ? ᱠᱚᱢᱡᱳᱨ ᱫᱚ ᱵᱟᱭ ᱠᱚᱢᱡᱳᱨ ᱟᱠᱟᱱᱟ, ᱚᱠᱟᱨᱮ ᱠᱚᱢᱡᱳᱨ ᱟᱠᱟᱱᱟ? ᱥᱟᱯᱷᱟ ᱦᱚᱪᱚᱣᱟᱜ ᱢᱮ᱾ ᱱᱤᱡᱮᱢ ᱥᱟᱯᱷᱟᱜ ᱠᱟᱱᱟ ᱫᱚ ᱰᱟᱝᱨᱤ ᱦᱚᱸ ᱥᱟᱯᱷᱟ ᱦᱩᱭᱩᱜ ᱜᱮᱭᱟ᱾ ᱵᱚᱦᱚᱜ ᱫᱚ ᱦᱟᱸᱜ ᱟᱹᱲᱤᱥ ᱜᱮ᱾ ᱞᱚᱦᱚᱫ ᱪᱟᱵᱟᱭᱮᱱ ᱛᱟᱭᱟ ᱢᱮᱫ᱾ ᱞᱚᱦᱚᱫ ᱪᱟᱵᱟᱜ ᱜᱮᱛᱟᱭᱟ᱾ ᱱᱤᱝᱠᱟᱹ ᱠᱷᱟᱡ ᱜᱮ᱾